ᱱᱚᱣᱟ ᱨᱮᱫᱚ ᱵᱮᱱᱟᱣ ᱨᱮᱫᱚ ᱤᱧ ᱫᱚ ᱮᱛᱚᱦᱚᱵ ᱠᱷᱚᱱᱤᱧ ᱛᱟᱦᱮᱸ ᱠᱟᱱᱟ᱾ ᱟᱵᱚ ᱵᱷᱟᱨᱚᱛ ᱫᱤᱥᱚᱢ ᱨᱮᱱᱟᱜ ᱚᱠᱟ ICIWI, World Council of Indigenous People, ᱚᱱᱟ ᱫᱚ ᱫᱷᱟᱹᱨᱛᱤ ᱡᱟᱠᱟᱛ ᱠᱟᱱᱟ᱾ ᱵᱷᱟᱨᱚᱛ ᱨᱮᱱᱟᱜ ᱫᱚ IICTP, Indian Council of Indigenous and Tribal People᱾ ᱱᱚᱜᱼᱚ ᱱᱚᱣᱟ ᱨᱤᱱᱤᱡ ᱫᱚ ᱤᱧ ᱜᱮ ᱮᱛᱚᱦᱚᱵ, ᱢᱚᱬᱮ ᱜᱚᱴᱮᱡ ᱯᱨᱮᱥᱤᱰᱤᱭᱟᱢ ᱢᱮᱢᱵᱟᱨ, ᱢᱚᱬᱮ ᱜᱚᱴᱮᱡ ᱠᱚ ᱛᱟᱦᱮᱱᱟ᱾ ᱚᱱᱟ ᱫᱚ ᱢᱚᱬᱮ ᱜᱚᱴᱮᱡ ᱡᱟᱹᱛᱤ ᱨᱮᱱ ᱯᱨᱮᱥᱤᱰᱤᱭᱟᱢ ᱫᱚ ᱦᱩᱭᱩᱜ ᱠᱟᱱᱟ ᱯᱨᱮᱥᱤᱰᱮᱱᱴ᱾ ᱚᱱᱟ ᱵᱷᱤᱛᱤᱨ ᱨᱮ ᱥᱟᱱᱛᱟᱲ ᱨᱤᱱᱤᱡ ᱫᱚ ᱤᱧ ᱛᱟᱦᱮᱸᱭᱟ, ᱢᱩᱸᱰᱟᱹ ᱨᱤᱱᱤᱡ ᱫᱚ ᱨᱟᱢᱫᱚᱭᱟᱞ ᱢᱩᱸᱰᱟᱹᱭ ᱛᱟᱦᱮᱸᱭᱟ, ᱟᱨ ᱠᱷᱟᱲᱮ ᱟᱨ ᱩᱱᱠᱩ ᱵᱚᱲᱚ ᱠᱚᱨᱮᱱ ᱦᱚᱸᱠᱚ ᱛᱟᱦᱮᱸᱭᱟ᱾ ᱚᱱᱠᱟ ᱜᱮ ᱡᱟᱣ ᱢᱚᱬᱮ ᱜᱚᱴᱮᱡ ᱥᱮᱬᱟ ᱟᱹᱫᱤᱵᱟᱹᱥᱤ ᱠᱚᱨᱮᱱ ᱚᱱᱟ ᱵᱮᱱᱟᱣ ᱠᱟᱛᱮ ᱱᱚᱣᱟ ᱨᱟᱸᱪᱤ ᱨᱮᱞᱮ ᱵᱮᱱᱟᱣ ᱮᱦᱚᱵ ᱮᱱᱟ᱾ ᱜᱚᱸᱰᱚ ᱠᱚ ᱛᱟᱦᱮᱸ ᱠᱟᱱᱟ, ᱜᱚᱸᱰᱚ? ᱜᱚᱸᱰᱚ ᱠᱚᱫᱚ ᱵᱟᱫᱷᱚ ᱜᱮ᱾ ᱜᱚᱸᱰᱚ ᱟᱨ ᱱᱩᱠᱩ ᱵᱷᱤᱞ, ᱥᱟᱱᱛᱟᱲ ᱠᱷᱚᱱ ᱫᱚ ᱫᱷᱟᱹᱨᱛᱤ ᱨᱮ ᱟᱵᱚ ᱵᱷᱟᱨᱚᱛ ᱫᱤᱥᱚᱢ ᱡᱮᱛᱮ ᱠᱷᱚᱱ ᱵᱤᱥᱛᱤ ᱥᱮᱬᱟ ᱟᱹᱫᱤᱵᱟᱹᱥᱤ ᱫᱚᱠᱚ ᱦᱩᱭᱩᱜ ᱠᱟᱱᱟ ᱵᱷᱤᱞ, ᱤᱱᱟᱹ ᱛᱟᱭᱚᱢ ᱜᱚᱸᱰ, ᱤᱱᱟᱹ ᱛᱟᱭᱚᱢ ᱥᱟᱱᱛᱟᱲ᱾ ᱟᱫᱚ ᱩᱱᱠᱩ ᱫᱚᱠᱚ, ᱜᱚᱸᱰ ᱫᱚᱠᱚ ᱜᱩᱸᱰᱟᱹ ᱟᱠᱟᱱᱟ᱾ ᱟᱹᱰᱤ ᱨᱚᱠᱚᱢ ᱜᱚᱸᱰ ᱢᱮᱱᱟᱜ ᱠᱚᱫᱚ, ᱢᱤᱫᱴᱟᱝ ᱵᱷᱟᱥᱟ ᱫᱚ ᱵᱟᱹᱱᱩᱜ ᱛᱟᱠᱚᱣᱟ᱾ ᱵᱷᱤᱞᱟᱜ ᱦᱚᱸᱠᱚ ᱚᱱᱠᱟ ᱠᱚ ᱪᱷᱤᱛᱤ ᱵᱤᱛᱤ ᱪᱟᱵᱟ ᱟᱠᱟᱱᱟ᱾ ᱪᱮᱠᱟᱛᱮ ᱤᱧ ᱫᱚ ᱵᱷᱤᱞ ᱫᱤᱥᱚᱢ ᱦᱚᱸᱧ ᱧᱮᱞ ᱟᱠᱟᱫᱼᱟ, ᱜᱚᱸᱰᱣᱟ ᱫᱤᱥᱚᱢ ᱦᱚᱸᱧ ᱧᱮᱞ ᱟᱠᱟᱫᱼᱟ, ᱨᱟᱡᱚᱥᱛᱷᱟᱱ ᱨᱮ ᱵᱤᱴᱤ ᱡᱚᱠᱷᱚᱱ ᱢᱮᱱᱟᱭᱟ, ᱱᱤᱛ ᱦᱚᱸ ᱚᱱᱟ ᱫᱤᱥᱚᱢ ᱨᱮᱱ ᱦᱚᱲ ᱫᱚ ᱚᱠᱚᱭ ᱠᱤᱥᱟᱹᱬ ᱟᱠᱟᱱ ᱠᱚ ᱟᱹᱰᱤ ᱠᱤᱥᱟᱹᱬ ᱟᱠᱟᱱ ᱠᱷᱟᱱ, ᱵᱟᱠᱷᱟᱱ ᱱᱤᱛ ᱦᱚᱸ ᱚᱠᱚᱭ ᱤᱭᱟᱹ ᱫᱚ ᱱᱩᱠᱩ ᱠᱷᱟᱲᱭᱟ ᱞᱮᱠᱟ ᱢᱮᱱᱟᱜ ᱠᱚᱣᱟ᱾ ᱱᱚᱝᱠᱟ ᱚᱵᱚᱥᱛᱷᱟ ᱱᱤᱛ ᱦᱚᱸ ᱟᱵᱚᱣᱟᱜ ᱦᱟᱞᱚᱛ ᱢᱮᱱᱟᱜᱼᱟ᱾ ᱟᱵᱚ ᱫᱤᱥᱚᱢ ᱨᱮᱱ ᱠᱷᱟᱲᱭᱟ ᱪᱮᱫ ᱞᱮᱠᱟ, ᱨᱟᱡᱚᱥᱛᱷᱟᱱ ᱨᱮ ᱚᱱᱠᱟ ᱜᱮ ᱱᱩᱠᱩ ᱵᱷᱤᱞ, ᱩᱱᱠᱩ ᱫᱚ ᱚᱱᱟ ᱚᱵᱚᱥᱛᱷᱟ ᱨᱮ ᱱᱤᱛ ᱦᱚᱸ ᱢᱮᱱᱟᱜ ᱠᱚᱣᱟ᱾ ᱡᱟᱦᱟᱸ ᱠᱟᱱ ᱜᱮ, ᱪᱮᱫ ᱞᱮᱠᱟᱛᱮ ᱟᱵᱚ ᱵᱚᱱ ᱩᱛᱱᱟᱹᱜᱼᱟ, ᱚᱱᱟ ᱜᱮ UN ᱨᱮᱱᱟᱜ ᱟᱨ ᱱᱚᱣᱟ ᱦᱩᱭᱩᱜ ᱠᱟᱱᱟ ᱟᱹᱫᱤᱵᱟᱹᱥᱤ ᱫᱤᱵᱚᱥ ᱨᱮᱱᱟᱜ ᱚᱠᱟ ᱡᱮ ᱪᱳᱭᱛᱚᱱ ᱵᱟᱹᱵᱩ ᱛᱟᱹᱠᱤᱱ ᱢᱮᱱ ᱠᱮᱜᱼᱟ, 94 ᱨᱮ ᱚᱠᱟ ᱵᱮᱱᱟᱣ ᱮᱱᱟ, ᱡᱮ ᱰᱤᱠᱞᱮᱭᱟᱨ ᱠᱮᱜᱼᱟ ᱠᱚ UN ᱨᱮ, ᱵᱟᱝᱟ, 9 ᱚᱜᱚᱥᱴ ᱫᱚ ᱫᱷᱟᱹᱨᱛᱤ ᱡᱟᱠᱟᱛ ᱨᱮ ᱱᱚᱣᱟ ᱫᱚ ᱟᱹᱫᱤᱵᱟᱹᱥᱤ ᱠᱚᱣᱟᱜ ᱫᱤᱥᱚᱢ ᱫᱤᱱ ᱢᱟᱦᱟ ᱞᱮᱠᱟᱛᱮ ᱠᱚ ᱢᱟᱱᱟᱣ ᱢᱟ᱾ ᱟᱨ ᱚᱱᱟ ᱫᱤᱱ ᱨᱮᱫᱚ ᱟᱠᱚᱣᱟᱜ ᱞᱟᱹᱠᱛᱤ ᱪᱮᱫ ᱠᱟᱱᱟ ᱟᱨ ᱥᱚᱨᱠᱟᱨ ᱪᱮᱫ ᱮ ᱮᱢᱚᱜ ᱠᱟᱱᱟ, ᱚᱱᱟ ᱨᱮᱜᱮ ᱠᱚ ᱪᱟᱨᱪᱟᱭ ᱢᱟ᱾ ᱟᱨ ᱡᱩᱫᱤ ᱵᱟᱭ ᱮᱢᱚᱜ ᱠᱟᱱ ᱠᱷᱟᱱ ᱪᱮᱫ ᱞᱮᱠᱟᱛᱮ ᱚᱱᱟ ᱵᱚᱱ ᱧᱟᱢᱟ, ᱚᱱᱟ ᱨᱮᱱᱟᱜ ᱟᱵᱚ ᱞᱟᱹᱲᱦᱟᱹᱭ ᱦᱩᱭᱩᱜᱼᱟ᱾ ᱱᱮᱜᱼᱮ ᱱᱤᱭᱟᱹ ᱦᱩᱭᱩᱜ ᱠᱟᱱᱟ ᱡᱮᱛᱮ ᱠᱷᱚᱱ ᱥᱮᱬᱟ ᱥᱟᱸᱫᱮᱥ ᱫᱚ᱾ ᱱᱚᱣᱟ ᱟᱞᱮ ᱚᱠᱟ ᱞᱮ ᱵᱮᱱᱟᱣ ᱞᱮᱫ ᱛᱟᱦᱮᱸᱜᱼᱟ, 87, 86 ᱨᱮ ᱱᱚᱣᱟ ᱟᱞᱮ ᱞᱮ ᱵᱮᱱᱟᱣ ᱞᱮᱫ ᱛᱟᱦᱮᱸᱜᱼᱟ᱾ ᱤᱧ ᱠᱷᱚᱲᱚᱜᱽᱯᱩᱨ ᱨᱮ ᱡᱚᱠᱷᱚᱱᱤᱧ ᱛᱟᱦᱮᱸ ᱠᱟᱱᱟ᱾ ᱤᱱᱟᱹ ᱛᱟᱭᱚᱢ ᱱᱚᱣᱟ ᱨᱮᱱᱟᱜ ᱠᱟᱹᱦᱱᱤ ᱦᱚᱸᱧ ᱞᱟᱹᱭ ᱟᱯᱮ ᱠᱟᱱᱟ, ᱱᱚᱣᱟ ᱪᱮᱫ ᱞᱮᱠᱟᱛᱮ ᱮᱦᱚᱵ ᱮᱱᱟ᱾ ᱟᱵᱚᱭᱤᱡ ᱢᱤᱫᱴᱟᱝ ᱥᱟᱱᱛᱟᱲ ᱜᱮ, ᱱᱚᱣᱟ ᱵᱟᱯᱮ ᱞᱟᱹᱭᱮᱫ ᱵᱮᱱᱟ ᱡᱮ ᱪᱮᱛᱚᱱ ᱵᱟᱹᱵᱩ ᱛᱟᱹᱠᱤᱱ, ᱱᱚᱣᱟ ᱫᱚ ᱤᱧᱤᱡ ᱚᱲᱟᱜ ᱦᱚᱲᱮ ᱚᱞ ᱟᱠᱟᱫ ᱞᱮᱫ ᱛᱟᱦᱮᱸᱫ, 19 ᱡᱚᱠᱷᱚᱱ ᱟᱡ UNO ᱠᱷᱚᱱᱮ ᱨᱩᱣᱟᱹᱲ ᱮᱱᱟ, ᱩᱱ ᱡᱚᱦᱚᱜ ᱠᱚ ᱢᱮᱛᱟᱫ ᱫᱮ ᱛᱟᱦᱮᱸᱫᱼᱟ ᱡᱮ ᱟᱢ ᱡᱟᱦᱟᱸᱢ ᱟᱹᱜᱩ ᱟᱠᱟᱫᱼᱟ, ᱚᱱᱟ ᱨᱮᱱᱟᱜ ᱜᱮ ᱡᱟᱦᱟᱸ ᱪᱮᱫ ᱮᱢ ᱪᱮᱫ ᱟᱹᱜᱩ ᱟᱠᱟᱫᱼᱟ, ᱚᱱᱟ ᱪᱮᱫ, ᱚᱱᱟ ᱨᱮᱱᱟᱜ ᱢᱤᱫᱴᱮᱱ ᱤᱫᱤ ᱠᱟᱛᱮ ᱟᱢ ᱢᱤᱫᱴᱮᱱ ᱦᱩᱰᱤᱧ ᱫᱷᱟᱨᱟ ᱵᱩᱦᱤ 10-12 ᱯᱮᱡᱽ ᱨᱮᱱᱟᱜ ᱪᱷᱟᱯᱟ ᱠᱟᱛᱮ ᱚᱱᱟᱢ ᱯᱟᱥᱱᱟᱣ ᱞᱮᱠᱷᱟᱱ ᱟᱵᱚ ᱟᱹᱫᱤᱢ ᱠᱚᱣᱟᱜ ᱟᱹᱭᱫᱟᱹᱨᱤ ᱦᱚᱲ ᱠᱚ ᱵᱟᱲᱟᱭᱟ᱾ ᱱᱚᱣᱟ ᱫᱚ ᱤᱧ ᱜᱤᱧ ᱜᱚᱲᱚᱣᱟᱫᱮ ᱛᱟᱦᱮᱸᱫ, ᱱᱚᱣᱟ ᱤᱭᱟᱹ ᱞᱟᱹᱜᱤᱫ ᱫᱚ᱾ ᱟᱫᱚ ᱚᱱᱟ ᱦᱤᱥᱟᱹᱵ ᱛᱮ ᱩᱱ ᱡᱚᱦᱚᱜ ᱫᱚ ᱤᱧᱟᱹᱜ ᱚᱲᱟᱜ ᱨᱮᱦᱚᱸ ᱱᱚᱣᱟ ᱫᱚ ᱵᱟᱹᱱᱩᱜᱼᱟ᱾ ᱚᱠᱟᱭ ᱡᱮ ᱪᱳᱭᱛᱚᱱ ᱵᱟᱹᱵᱩ ᱛᱟᱹᱠᱤᱱ ᱠᱤᱱ ᱫᱚᱦᱚ ᱟᱠᱟᱫ ᱢᱮᱱᱛᱮ ᱛᱮᱦᱮᱧ ᱱᱚᱰᱮ ᱤᱧ ᱵᱟᱹᱵᱩᱣᱟᱜ ᱪᱮᱦᱨᱟ ᱱᱚᱰᱮ ᱤᱧ ᱴᱷᱮᱱ ᱢᱮᱱᱟᱜᱼᱟ᱾ ᱦᱮᱸ? ᱤᱧᱤᱧ ᱫᱚᱦᱚ ᱟᱠᱟᱫ ᱜᱮᱭᱟ᱾ ᱡᱟᱦᱟᱸ ᱠᱟᱱ ᱜᱮ᱾ ᱚᱠᱚᱭ ᱟᱹᱰᱤᱜᱟᱱ ᱚᱱᱠᱟ ᱦᱟᱹᱴᱤᱧ ᱦᱟᱹᱴᱤᱧ ᱛᱮᱜᱮ ᱦᱟᱹᱴᱤᱧ ᱪᱟᱵᱟᱭᱮᱱᱟ᱾ ᱱᱚᱣᱟ ᱫᱚ ᱡᱟᱦᱟᱸ ᱠᱟᱱ ᱜᱮ, ᱠᱟᱹᱦᱱᱤ ᱦᱚᱸ ᱤᱧ ᱮᱦᱚᱵᱮᱜᱼᱟ᱾ ᱱᱚᱣᱟ 75 ᱨᱮᱱᱟᱜ ᱱᱚᱣᱟ ᱥᱮᱨᱮᱧ ᱫᱚ ᱱᱚᱣᱟ ᱱᱟᱜ ᱠᱤᱱ ᱯᱟᱲᱦᱟᱣ ᱥᱚᱫᱚᱨ ᱠᱮᱜᱼᱟ᱾ ᱟᱫᱚ ᱤᱧ ᱫᱚ ᱱᱟᱜ ᱚᱠᱟ ᱠᱷᱚᱱᱤᱧ ᱞᱚᱴᱷᱟᱭᱮᱱᱟ, ᱚᱱᱟ ᱠᱟᱛᱷᱟᱧ ᱞᱟᱹᱭᱟ᱾ ᱤᱱᱟᱹ ᱚᱠᱛᱚ ᱨᱮ 86 ᱨᱮ ᱢᱤᱫᱴᱟᱝ ᱠᱷᱨᱤᱥᱴᱤᱭᱟᱱ ᱥᱟᱱᱛᱟᱲ, ᱩᱱᱤ ᱫᱚ MP ᱛᱟᱦᱮᱸᱭᱟ ᱟᱵᱚᱭᱤᱡ ᱫᱤᱞᱞᱤ ᱨᱮ, ᱳᱭᱮᱥᱴ ᱵᱮᱝᱜᱚᱞ, ᱩᱱᱤᱭᱟᱜ ᱧᱩᱛᱩᱢ ᱫᱚ ᱚᱢᱤᱭᱚ ᱠᱩᱢᱟᱨ ᱠᱤᱥᱠᱩ᱾ ᱩᱱᱤ ᱫᱚ ᱢᱚᱱᱛᱨᱤ ᱦᱚᱸᱭ ᱛᱟᱦᱮᱸᱭᱟ, ᱥᱩᱵᱳᱫᱷ ᱦᱟᱸᱥᱫᱟ ᱛᱟᱹᱠᱤᱱ ᱢᱚᱱᱛᱨᱤ ᱠᱤᱱ ᱛᱟᱦᱮᱸᱭᱟ, ᱢᱤᱱᱤᱥᱴᱟᱨ ᱚᱯᱷ ᱥᱴᱮᱴ ᱠᱤᱱ ᱛᱟᱦᱮᱸᱭᱟ᱾ ᱩᱱᱤ ᱦᱚᱲ ᱚᱸᱰᱮ ᱡᱚᱠᱷᱚᱱ ᱩᱱᱤ ᱫᱚ ᱢᱤᱥᱚᱱ ᱞᱟᱹᱜᱤᱫ ᱮ ᱪᱟᱞᱟᱜᱼᱟ, ᱤᱥᱟᱹᱭ ᱠᱚᱣᱟᱜ ᱫᱚ World Council of Churches, World Council of Churches, ᱚᱱᱟ ᱫᱚ ᱦᱩᱭᱩᱜ ᱠᱟᱱᱟ ᱠᱷᱨᱤᱥᱴᱟᱱ ᱢᱤᱥᱚᱱ ᱠᱚᱣᱟᱜ ᱫᱷᱟᱹᱨᱛᱤ ᱡᱟᱠᱟᱛ ᱨᱮᱱᱟᱜ ᱢᱤᱫᱴᱟᱝ ᱮᱥᱮᱢᱵᱞᱤ ᱛᱟᱠᱚ᱾ ᱚᱱᱟ ᱟᱢᱥᱴᱟᱨᱰᱟᱢ ᱨᱮ ᱦᱩᱭᱟ, ᱚᱸᱰᱮ ᱩᱱᱤ ᱪᱟᱞᱟᱣ ᱞᱮᱱᱟ᱾ ᱪᱟᱞᱟᱣ ᱠᱟᱛᱮ ᱟᱨ ᱢᱤᱫᱴᱟᱝ ᱯᱟᱫᱽᱨᱤ ᱢᱮᱛᱟᱭ ᱠᱟᱱᱟ, ᱚᱸᱰᱮ ᱧᱟᱢ ᱠᱮᱫᱮᱭᱟᱭ, "ᱮ ᱠᱤᱥᱠᱩ, ᱟᱢᱮᱢ ᱵᱟᱲᱟᱭᱟ ᱟᱯᱮᱭᱟᱜ ᱢᱤᱫᱴᱟᱝ ᱜᱚᱱᱚᱴᱷᱚᱱ ᱢᱮᱱᱟᱜᱼᱟ ᱤᱭᱟᱹᱨᱮ, UNO ᱨᱮ?" ᱚᱱᱟ 75 ᱨᱮᱱᱟᱜ ᱠᱟᱛᱷᱟ᱾ ᱩᱱᱤ MP ᱠᱟᱛᱮ ᱦᱚᱸ ᱵᱟᱭ ᱵᱟᱲᱟᱭᱟ᱾ ᱵᱩᱡᱷᱟᱹᱣ? ᱵᱟᱝ, ᱵᱟᱹᱧ ᱵᱟᱲᱟᱭᱟ ᱛᱚ, ᱢᱮᱱᱟᱜ, ᱵᱟᱝ, ᱢᱮᱱᱟᱜᱼᱟ ᱢᱤᱫᱴᱟᱝ᱾ ᱟᱫᱚ ᱚᱱᱮ ᱩᱱᱤ ᱞᱟᱹᱭ ᱟᱫᱮ ᱠᱷᱟᱱ, ᱟᱫᱚ ᱩᱱᱠᱩ ᱠᱚ ᱥᱟᱞᱟᱜ, ᱟᱫᱚ ᱩᱱᱤ ᱴᱷᱤᱠᱟᱹᱱ, ᱩᱱᱤ ᱯᱟᱫᱽᱨᱤ ᱫᱚ ᱡᱚᱛᱚ ᱠᱚ ᱵᱟᱲᱟᱭᱟ᱾ ᱵᱟᱲᱟᱭᱟ᱾ ᱩᱱᱤ ᱮᱰᱨᱮᱥ ᱠᱚ ᱮᱢᱟ ᱫᱮᱭᱟ, ᱚᱱᱠᱟ ᱤᱭᱟᱹ ᱠᱟᱛᱮ, ᱛᱟᱨ ᱢᱟᱱᱮ ᱛᱟᱭᱚᱢ ᱤᱱᱟᱹ ᱚᱸᱰᱮ ᱠᱷᱚᱱ ᱡᱚᱠᱷᱚᱱᱮ ᱦᱮᱡ ᱮᱱᱟ, ᱩᱱᱤ ᱛᱟᱭᱚᱢ ᱛᱮ ᱛᱤᱱᱟᱹᱜ ᱜᱟᱱ ᱱᱚᱰᱮ, ᱤᱧ ᱫᱚ ᱠᱷᱚᱲᱚᱜᱽᱯᱩᱨ ᱨᱮ ᱩᱱ ᱡᱚᱠᱷᱚᱱ ᱤᱧ ᱛᱟᱦᱮᱸᱭᱟ, ᱩᱱᱤᱭᱟᱜ ᱚᱲᱟᱜ ᱫᱚ ᱢᱮᱫᱽᱱᱤᱯᱩᱨ ᱨᱮ᱾ ᱚᱱᱠᱟ ᱚᱱᱠᱟᱛᱮ ᱛᱟᱭᱚᱢ ᱤᱧ ᱴᱷᱮᱱᱮ ᱦᱮᱡ ᱮᱱᱟ ᱩᱱᱤ ᱦᱟᱲᱟᱢ, ᱵᱟᱰᱟᱭ ᱤᱧ ᱦᱚᱲ ᱠᱚᱧ ᱡᱟᱣᱨᱟ ᱠᱚᱣᱟ ᱢᱮᱱᱛᱮ᱾ ᱟᱥᱮᱠᱟ ᱮᱢᱟᱱ ᱠᱚᱧ ᱵᱮᱨᱮᱫ ᱟᱠᱟᱫᱼᱟ, ᱮᱢᱟᱱ ᱛᱮᱢᱟᱱ ᱠᱚ ᱚᱱᱟ ᱚᱞ ᱤᱱᱰᱤᱭᱟ ᱥᱟᱱᱛᱟᱞᱤ ᱞᱤᱴᱟᱨᱮᱪᱟᱨ ᱚᱱᱠᱟ᱾ ᱡᱟᱦᱟᱸ ᱩᱱᱤ ᱦᱟᱲᱟᱢ ᱤᱧ ᱴᱷᱮᱱᱮ ᱦᱮᱡ ᱮᱱᱟ᱾ ᱢᱮᱱᱟ, ᱢᱟᱹᱡᱷᱤ ᱵᱟᱹᱵᱩ, ᱪᱮᱫ ᱵᱚᱱ ᱪᱤᱠᱟᱹᱭᱟ, ᱢᱤᱫᱴᱟᱝ ᱵᱚᱱ ᱜᱚᱴᱷᱚᱱᱟ᱾ ᱟᱫᱚ ᱚᱱᱠᱟ ᱚᱱᱠᱟ ᱛᱮᱜᱮ ᱟᱨᱦᱚᱸ ᱡᱚᱛᱚ ᱨᱟᱢᱫᱚᱭᱟᱞ ᱞᱮ ᱠᱚᱱᱴᱟᱠᱴ ᱠᱮᱫᱮᱭᱟ, ᱚᱱᱠᱟ ᱚᱱᱠᱟ ᱛᱮ ᱡᱟᱣ ᱛᱟᱭᱚᱢ ᱫᱚ ᱨᱟᱸᱪᱤ ᱨᱮ ᱟᱞᱮᱭᱟᱜ ᱫᱩᱯᱲᱩᱵ ᱦᱩᱭᱮᱱᱟ᱾ ᱫᱩᱯᱲᱩᱵ ᱠᱟᱛᱮ ᱢᱤᱫᱴᱟᱝ ᱟᱵᱚ ᱵᱮᱱᱟᱣ ᱠᱮᱜᱼᱟ ᱞᱮ ᱚᱱᱟ ICIT, Indian Council of Indigenous and Tribal᱾ ᱚᱱᱟ ᱡᱚᱠᱷᱚᱱ ᱤᱭᱟᱹᱭᱮᱱᱟ, ᱟᱫᱚ ᱚᱱᱮ ᱚᱠᱛᱚ ᱨᱮᱫᱚ ᱥᱟᱞᱠᱷᱟᱱ ᱦᱚᱸᱭ ᱢᱮᱥᱟ᱾ ᱟᱵᱚ ᱱᱩᱭ ᱜᱚᱢᱠᱮ, ᱢᱟᱨᱟᱝ ᱜᱚᱢᱠᱮ ᱥᱟᱞᱠᱷᱟᱱ, ᱡᱤᱣᱤᱫ ᱠᱤ ᱵᱚᱸᱜᱟ? ᱡᱤᱣᱤᱫ ᱵᱚᱸᱜᱟ᱾ ᱡᱤᱣᱤᱫ ᱵᱚᱸᱜᱟ ᱪᱚ ᱩᱱᱤ ᱜᱮ᱾ ᱟᱨ ᱩᱱᱤ ᱡᱤᱣᱤᱫ ᱵᱚᱸᱜᱟ ᱦᱚᱸᱭ ᱢᱮᱥᱟ ᱟᱞᱮ ᱥᱟᱞᱟᱜ᱾ ᱟᱫᱚ ᱚᱱᱠᱟ ᱜᱮ ᱩᱱᱠᱩ ᱡᱤᱣᱤᱫ ᱵᱚᱸᱜᱟ ᱠᱚ ᱮᱢᱟᱱ ᱠᱚ ᱢᱮᱥᱟ ᱠᱟᱛᱮ ᱛᱟᱭᱚᱢ ᱛᱮ ᱟᱨᱦᱚᱸ ᱪᱤᱴᱷᱤ ᱦᱮᱡ ᱮᱱᱟ ᱟᱞᱮ ᱴᱷᱮᱱ, ᱚᱠᱟ ᱠᱷᱚᱱ? ᱡᱮᱱᱮᱵᱷᱟ ᱠᱷᱚᱱ᱾ ᱢᱟᱱᱮ, ᱟᱯᱮ ᱤᱱᱰᱤᱭᱟ ᱨᱮᱯᱮ ᱵᱮᱱᱟᱣ ᱟᱠᱟᱫ ᱠᱷᱟᱱ ᱫᱚ ᱟᱯᱮ ᱦᱚᱸ ᱦᱤᱡᱩᱜ ᱯᱮ᱾ ᱩᱱ ᱡᱚᱦᱚᱜ ᱫᱚ ᱥᱟᱞᱠᱷᱟᱱ ᱜᱮ ᱵᱷᱮᱡᱟ ᱠᱮᱫᱮᱭᱟ᱾ ᱥᱟᱞᱠᱷᱟᱱ ᱦᱩᱭᱩᱜ ᱠᱟᱱᱟ ᱯᱷᱟᱥᱴ ᱥᱟᱱᱛᱟᱲ ᱱᱚᱣᱟ ᱟᱵᱚ ᱤᱭᱟᱹ ᱨᱮᱫᱚ, ᱢᱟᱱᱮ ᱱᱚᱣᱟ UN ᱨᱮ ᱥᱮᱱᱚᱜ ᱫᱚ, ᱡᱮᱱᱮᱵᱷᱟ ᱨᱮ, ᱱᱚᱣᱟ ᱟᱹᱫᱤᱵᱟᱹᱥᱤ ᱜᱚᱴᱷᱚᱱ ᱨᱮ, ᱮᱴᱟᱜ ᱨᱮᱫᱚ ᱵᱟᱝ᱾ ICITP ᱤᱭᱟᱹ ᱨᱮᱱᱟᱜ᱾ ᱚᱸᱰᱮ ᱩᱱᱤ ᱫᱚ ᱯᱷᱟᱥᱴ ᱥᱟᱞᱠᱷᱟᱱᱮ ᱥᱮᱱᱟ᱾ ᱤᱱᱟᱹ ᱥᱮᱨᱢᱟ ᱫᱚ ᱵᱟᱹᱠᱤ, ᱚᱱᱟ ᱞᱟᱦᱟ ᱠᱷᱚᱱ, ᱤᱱᱟᱹ ᱥᱮᱨᱢᱟ ᱫᱚ ᱩᱱᱠᱩ ᱫᱚ ᱚᱠᱚᱭ ᱠᱚ ᱦᱤᱡᱩᱜ ᱛᱟᱦᱮᱸᱫ ᱫᱷᱟᱹᱨᱛᱤ ᱡᱟᱠᱟᱛ ᱨᱮ, ᱩᱱᱠᱩ ᱵᱟᱠᱚ ᱨᱚᱲ ᱦᱚᱪᱚ, ᱠᱷᱟᱹᱞᱤ ᱟᱸᱡᱚᱢ ᱟᱠᱚ ᱩᱱᱠᱩ᱾ ᱟᱨ ᱡᱟᱣ ᱫᱤᱱ ᱠᱚ ᱥᱮᱱᱚᱜᱼᱟ, ᱟᱵᱚ ᱫᱤᱥᱚᱢ ᱥᱮᱱ ᱠᱷᱟᱱ ᱚᱠᱚᱭ ᱪᱚ ᱮᱠᱥᱴᱟᱨᱱᱟᱞ ᱮᱯᱷᱮᱭᱟᱨ ᱥᱮᱠᱨᱮᱴᱟᱨᱤ ᱪᱟᱞᱟᱜᱼᱟ, ᱟᱨ ᱚᱸᱰᱮᱱᱤᱡ ᱟᱢᱵᱟᱥᱟᱰᱟᱨ ᱮ ᱪᱟᱞᱟᱜᱼᱟ, ᱟᱨ ᱡᱟᱦᱟᱸ ᱠᱚ ᱥᱟᱶ ᱟᱹᱫᱤᱵᱟᱹᱥᱤ ᱠᱚ ᱦᱮᱡ ᱟᱠᱟᱱᱟ ᱩᱱᱠᱩ ᱫᱚᱠᱚ ᱟᱸᱡᱚᱢᱟ ᱪᱮᱫ ᱠᱚ ᱢᱮᱱᱟ᱾ ᱩᱱᱠᱩ ᱤᱝᱞᱤᱥ ᱦᱚᱸ ᱵᱟᱠᱚ ᱵᱟᱰᱟᱭᱟ, ᱩᱱᱠᱩ ᱢᱟ ᱥᱟᱞᱠᱷᱟᱱ ᱜᱮᱥᱮ ᱵᱟᱰᱟᱭᱟ᱾ ᱢᱤᱢᱤᱫᱴᱮᱱ ᱫᱤᱥᱚᱢ ᱨᱮ ᱵᱟᱠᱚ ᱵᱟᱰᱟᱭᱟ, ᱚᱱᱠᱟᱱ ᱠᱚ ᱪᱟᱞᱟᱜ ᱟᱸᱡᱚᱢᱟ᱾ ᱚᱱᱮ ᱚᱱᱠᱟ ᱚᱱᱟ ᱦᱩᱭᱮᱱᱟ᱾ ᱤᱱᱟᱹ ᱥᱮᱨᱢᱟ ᱪᱟᱞᱟᱣ, ᱤᱱᱟᱹ ᱛᱟᱭᱚᱢ ᱟᱨ ᱥᱟᱞᱠᱷᱟᱱᱮ ᱦᱮᱡ ᱮᱱᱟ, ᱟᱨ ᱩᱱᱤ ᱞᱟᱹᱜᱤᱫ ᱟᱨᱦᱚᱸ ᱞᱮ ᱥᱟᱨᱦᱟᱣ ᱮᱱᱟ, ᱢᱤᱴᱤᱝ ᱞᱮ ᱦᱚᱦᱚ ᱠᱮᱜᱼᱟ, ᱪᱮᱫ ᱠᱚ ᱮᱢ ᱟᱸᱡᱚᱢ ᱠᱮᱜᱼᱟ, ᱪᱮᱫ ᱠᱚᱫᱚ ᱵᱟᱝᱟ, ᱚᱱᱠᱟ ᱦᱩᱭᱮᱱᱟ᱾ ᱟᱫᱚ ᱫᱚᱥᱟᱨ ᱥᱮᱨᱢᱟ ᱦᱚᱸ ᱚᱱᱠᱟ ᱜᱮ, ᱯᱩᱭᱥᱟᱹ ᱦᱚᱸᱛᱚ ᱫᱚᱨᱠᱟᱨ, ᱦᱟᱸᱰᱮ ᱪᱟᱞᱟᱜ ᱞᱟᱹᱜᱤᱫ᱾ ᱫᱚᱥᱟᱨ ᱥᱮᱨᱢᱟ ᱠᱚ ᱪᱟᱞᱟᱜᱼᱟ, ᱚᱱᱠᱟ ᱚᱱᱠᱟ ᱛᱮ ᱛᱟᱭᱚᱢ ᱛᱮ ᱢᱮᱱᱟ ᱱᱮᱥ ᱫᱚ᱾ ᱟᱫᱚ ᱚᱱᱠᱟ ᱚᱱᱠᱟ ᱛᱮᱜᱮ ᱢᱟᱱᱮ ᱥᱟᱞᱠᱷᱟᱱ ᱢᱟᱱᱮ ᱟᱞᱮ ᱤᱧ ᱚᱲᱟᱜ ᱦᱤᱡᱩᱜ ᱢᱟ, ᱟᱫᱚ ᱚᱱᱟ ᱫᱚᱦᱲᱟ ᱫᱚ ᱫᱟᱹᱭ ᱵᱚ ᱵᱷᱮᱡᱟᱭᱟ᱾ ᱥᱟᱞᱠᱷᱟᱱᱟᱜ ᱠᱚ ᱵᱷᱮᱡᱟᱭᱟ ᱥᱟᱛᱮ᱾ ᱟᱨ ᱫᱚᱦᱲᱟ ᱫᱚ ᱱᱩᱭ ᱤᱧ ᱚᱲᱟᱜ ᱦᱚᱲ ᱛᱟᱢ ᱠᱚ ᱟᱞᱮ ᱤᱭᱟᱹ ᱠᱮᱜᱼᱟ, ᱯᱩᱭᱥᱟᱹ ᱠᱚ ᱵᱟᱲᱟ ᱠᱟᱛᱮ᱾ ᱚᱸᱰᱮ ᱫᱚ ᱠᱷᱟᱹᱞᱤ ᱮᱢᱚᱜ ᱟᱠᱚ ᱛᱤᱱᱟᱹᱜ ᱵᱷᱟᱲᱟ ᱥᱩᱢᱩᱝ᱾ ᱟᱪᱪᱷᱟ, ᱟᱪᱪᱷᱟ᱾ ᱩᱱᱠᱩ ᱫᱚ ᱵᱷᱟᱲᱟ ᱥᱩᱢᱩᱝ ᱮᱢᱚᱜᱼᱟ, ᱮᱴᱟᱜ ᱠᱚᱫᱚ ᱵᱟᱭ ᱮᱢᱟ᱾ ᱟᱫᱚ ᱟᱨ ᱠᱷᱚᱨᱪᱟ ᱢᱟ ᱟᱹᱰᱤ ᱜᱟᱱ ᱢᱮᱱᱟᱜᱼᱟ᱾ ᱩᱰᱟᱹᱜ ᱜᱟᱹᱰᱤ ᱛᱮ ᱥᱮᱱᱚᱜ ᱢᱮ, ᱦᱤᱡᱩᱜ ᱢᱮ, ᱟᱨᱦᱚᱸ ᱡᱚᱢ ᱧᱩ, ᱚᱠᱟᱨᱮ ᱦᱳᱴᱮᱞ ᱠᱚᱨᱮ ᱛᱟᱦᱮᱱ, ᱮᱢᱟᱱ ᱛᱮᱢᱟᱱ᱾ ᱦᱟᱸᱰᱮ ᱛᱟᱦᱮᱱ ᱞᱟᱹᱜᱤᱫ ᱠᱚ ᱮᱢᱚᱜᱼᱟ᱾ ᱚᱠᱟᱨᱮ ᱢᱩᱪᱟᱹᱫ ᱨᱮᱢ ᱛᱟᱦᱮᱸ ᱠᱟᱱᱟ, ᱚᱸᱰᱮ ᱫᱚ ᱮᱢᱟᱢᱟ, ᱮᱴᱟᱜ ᱠᱚᱨᱮ ᱫᱚ ᱵᱟᱝ᱾ ᱚᱱᱟ ᱠᱚᱨᱮ ᱦᱚᱨ, ᱚᱱᱠᱟ ᱛᱮ ᱡᱚᱠᱷᱚᱱ ᱠᱤᱱ ᱪᱟᱞᱟᱣ ᱮᱱᱟ, ᱪᱟᱞᱟᱣ ᱠᱟᱛᱮ ᱟᱹᱠᱤᱱᱟᱜ ᱠᱟᱛᱷᱟ ᱦᱚᱸᱠᱤᱱ ᱫᱚᱦᱚ ᱠᱮᱜᱼᱟ, ᱚᱱᱟ ᱫᱚ ᱤᱧ ᱜᱤᱧ ᱚᱞ ᱟᱫᱮ ᱛᱟᱦᱮᱸᱫ, ᱪᱮᱫ ᱮᱢ ᱨᱚᱲᱟ᱾ ᱚᱸᱰᱮ ᱫᱚ ᱵᱤᱥᱚᱭ ᱫᱚ ᱛᱟᱦᱮᱸ ᱞᱮᱱᱟ ᱵᱷᱟᱨᱚᱛ ᱨᱮᱱ ᱟᱹᱫᱤᱢ ᱠᱩᱲᱤ ᱠᱚᱣᱟᱜ ᱪᱮᱫ ᱞᱮᱠᱟᱱ ᱚᱵᱚᱥᱛᱷᱟ ᱱᱤᱛ ᱢᱮᱱᱟᱜᱼᱟ, ᱚᱱᱟ ᱪᱮᱛᱟᱱ ᱨᱮ ᱟᱹᱠᱤᱱ ᱢᱤᱫᱴᱟᱝ ᱚᱸᱰᱮ ᱵᱟᱨ ᱯᱟᱱᱱᱟ ᱨᱮᱱᱟᱜ 10 ᱢᱤᱱᱤᱴ ᱠᱚ ᱨᱚᱲ ᱦᱚᱪᱚᱣᱟ, ᱵᱤᱥᱛᱤ ᱫᱚ ᱵᱟᱝ᱾ ᱤᱱᱟᱹᱜ ᱨᱚᱲ ᱢᱮ, ᱟᱫᱚ ᱞᱟᱹᱭ ᱦᱩᱭᱩᱜᱼᱟ᱾ ᱟᱫᱚ ᱚᱸᱰᱮ ᱫᱚ ᱵᱟᱨᱭᱟ ᱯᱮᱭᱟ ᱠᱟᱛᱷᱟ ᱤᱧ ᱚᱞ ᱟᱫᱮ ᱛᱟᱦᱮᱸᱜᱼᱟ᱾ ᱚᱱᱟ ᱵᱷᱤᱛᱤᱨ ᱨᱮᱫᱚ ᱢᱤᱫᱴᱟᱝ ᱵᱩᱫᱷᱱᱤ ᱢᱟᱹᱡᱷᱤᱭᱟᱱᱤᱭᱟᱜ ᱠᱟᱛᱷᱟ, ᱚᱠᱚᱭ ᱠᱚ ᱵᱟᱰᱟᱭᱟ ᱠᱟᱜᱼᱟ, ᱵᱩᱫᱷᱱᱤ ᱢᱟᱹᱡᱷᱤᱭᱟᱱ ᱫᱚ ᱦᱩᱭᱩᱜ ᱠᱟᱱᱟ ᱚᱠᱚᱭ ᱥᱮᱫᱟᱭ ᱢᱤᱫᱴᱟᱝ, ᱩᱱᱤ ᱫᱚ ᱱᱮᱦᱨᱩᱭ ᱢᱟᱞᱟ ᱞᱮᱫᱮᱭᱟ᱾ ᱰᱮᱢ ᱨᱮ ᱠᱟᱹᱢᱤ ᱪᱟᱞᱟᱣ ᱟᱠᱟᱱᱟ, ᱯᱟᱧᱪᱮᱛ ᱰᱮᱢ ᱨᱮ᱾ ᱯᱟᱧᱪᱮᱛ ᱰᱮᱢ ᱨᱮ ᱪᱟᱞᱟᱣ ᱟᱠᱟᱱᱟ, ᱩᱱ ᱫᱚ ᱱᱮᱦᱨᱩᱭ ᱦᱮᱡ ᱮᱱᱟ, ᱱᱮᱦᱨᱩᱭ ᱢᱟᱞᱟ ᱠᱮᱫᱮ ᱠᱷᱟᱱ ᱩᱱᱤ ᱫᱚ ᱛᱟᱭᱚᱢ ᱫᱚᱠᱚ ᱡᱟᱹᱛᱤ ᱵᱟᱦᱨᱮ ᱠᱮᱫᱮᱭᱟ᱾ ᱟᱢ ᱱᱮᱦᱨᱩ ᱪᱟᱞᱟᱣ, ᱱᱮᱦᱨᱩᱭ ᱵᱩᱰᱷᱤᱭᱮᱱᱟ, ᱵᱟᱹᱦᱩᱭᱮᱱᱟ᱾ ᱚᱱᱠᱟᱛᱮ ᱩᱱᱤ ᱫᱚᱠᱚ ᱛᱟᱞᱟᱠ ᱠᱮᱫᱮᱭᱟ᱾ ᱛᱟᱞᱟᱠ ᱠᱮᱫᱮ ᱠᱷᱟᱱ ᱩᱱᱤ ᱢᱩᱪᱟᱹᱫ ᱨᱮᱫᱚ ᱛᱟᱭᱚᱢ ᱩᱱᱤ ᱫᱚ ᱢᱤᱫᱴᱟᱝ ᱠᱩᱝᱠᱟᱹᱞ ᱴᱷᱮᱱᱮ ᱡᱟᱶᱟᱭᱮᱱᱟ᱾ ᱩᱱᱤ ᱥᱟᱞᱟᱜ ᱛᱟᱭᱚᱢ ᱛᱮ ᱤᱧ ᱦᱚᱧ ᱧᱟᱯᱟᱢ, ᱵᱩᱫᱷᱱᱤ ᱢᱟᱹᱭ ᱥᱟᱞᱟᱜ ᱦᱚᱸ ᱧᱟᱯᱟᱢ ᱦᱩᱭᱟ ᱚᱱᱟ ᱤᱭᱟᱹ᱾ ᱩᱱᱤ ᱤᱫᱤ ᱠᱟᱛᱮ ᱚᱞ ᱠᱮᱜᱼᱟᱭ᱾ ᱟᱨ ᱢᱤᱫᱴᱟᱝ ᱫᱚ ᱦᱩᱭᱩᱜ ᱠᱟᱱᱟ ᱢᱤᱫᱴᱟᱝ ᱟᱭᱳ ᱦᱚᱲ, ᱤᱱᱟᱹ ᱚᱠᱛᱚ ᱨᱮ ᱩᱱᱤ ᱫᱚ ᱡᱷᱟᱲᱠᱷᱚᱸᱰ ᱨᱤᱱᱤᱡ ᱜᱮ, ᱪᱮᱫ ᱪᱚ ᱱᱟᱥᱮᱱᱟᱜ ᱮ ᱫᱳᱥ ᱞᱟᱜᱼᱟ, ᱩᱱᱤ ᱵᱤᱱ ᱵᱚᱥᱛᱚᱨ ᱛᱮ ᱟᱹᱛᱩ ᱨᱮᱠᱚ ᱤᱭᱟᱹ ᱞᱮᱫᱮᱭᱟ, ᱩᱱᱤ ᱫᱚ ᱟᱥᱮᱱ ᱞᱮᱫᱮᱭᱟ᱾ ᱤᱱᱠᱤᱱ ᱵᱟᱨ ᱦᱚᱲ ᱠᱩᱲᱤᱭᱟᱜ ᱠᱟᱛᱷᱟ ᱚᱱᱟ ᱤᱭᱟᱹ ᱨᱮ ᱞᱟᱹᱭ ᱞᱟᱜᱼᱟ᱾ ᱚᱱᱮ ᱚᱱᱠᱟ ᱟᱵᱚ ᱵᱚᱱ ᱵᱮᱵᱷᱟᱨ ᱠᱚᱣᱟ, ᱟᱵᱚ ᱥᱟᱱᱛᱟᱲ ᱥᱚᱢᱟᱡᱽ, ᱟᱵᱚ ᱨᱮᱱ ᱟᱹᱫᱤᱵᱟᱹᱥᱤ ᱥᱚᱢᱟᱡᱽ, ᱟᱵᱚ ᱟᱭᱳ ᱦᱚᱲ ᱱᱚᱝᱠᱟ ᱵᱚᱱ ᱵᱮᱵᱷᱟᱨ ᱠᱚᱣᱟ ᱢᱮᱱᱛᱮ ᱚᱱᱟ ᱢᱤᱴᱤᱝ ᱨᱮ ᱱᱚᱣᱟ ᱠᱤᱱ ᱞᱟᱹᱭ ᱥᱚᱫᱚᱨ ᱞᱮᱫᱟ᱾ ᱟᱫᱚ ᱤᱱᱟᱹ ᱠᱟᱛᱷᱟ ᱦᱩᱭᱩᱜ ᱠᱟᱱᱟ᱾ ᱟᱫᱚ ᱡᱟᱦᱟᱸ ᱠᱟᱱ ᱜᱮ, ᱚᱱᱮ ᱡᱮ ᱚᱱᱟ ᱟᱵᱚᱣᱟᱜ ᱡᱮ ᱤᱭᱟᱹ ᱦᱩᱭᱮᱱᱟ, ᱟᱹᱰᱤᱜᱟᱱ ᱢᱮᱱᱟᱜᱼᱟ᱾ ᱥᱚᱝᱵᱤᱫᱷᱟᱱ ᱨᱮ ᱡᱟᱦᱟᱸ ᱚᱫᱷᱤᱠᱟᱨ ᱮ ᱮᱢ ᱟᱠᱟᱣᱟᱫ ᱵᱚᱱᱟ, UN ᱨᱮᱱᱟᱜ ᱤᱭᱟᱹ, ᱚᱱᱟ ᱟᱹᱭᱫᱟᱹᱨᱤ ᱦᱚᱸ ᱟᱵᱚ ᱚᱱᱠᱟᱱᱟᱜ ᱜᱮ ᱮᱢ ᱟᱠᱟᱣᱟᱫ ᱵᱚᱱᱟ ᱫᱷᱟᱹᱨᱛᱤ ᱞᱮᱠᱟᱛᱮ᱾ ᱛᱚᱵᱮ ᱧᱮᱞᱚᱜ ᱠᱟᱱᱟ, ᱡᱚᱠᱷᱚᱱ ᱟᱢᱵᱮᱫᱠᱟᱨ ᱡᱚᱠᱷᱚᱱ ᱟᱵᱚᱭ ᱢᱮᱛᱟᱜ ᱵᱚᱱᱟ, ᱨᱤᱡᱟᱨᱵᱷᱮᱥᱚᱱ ᱮ ᱮᱢᱟᱫ ᱵᱚᱱᱟ, ᱡᱮ ᱢᱚᱭᱩᱨᱵᱷᱚᱸᱡᱽ ᱫᱚ ST constituency ᱠᱟᱱᱟ, ᱟᱨ ᱱᱚᱣᱟ ᱟᱹᱫᱤᱵᱟᱹᱥᱤ ᱞᱟᱹᱜᱤᱫ ᱱᱤᱱᱟᱹᱜ ᱵᱷᱟᱜᱽ ᱫᱚ ᱡᱩᱲᱩ ᱠᱚ ᱧᱟᱢᱟ, ᱪᱟᱹᱠᱨᱤ ᱨᱮ ᱱᱤᱱᱟᱹᱜ ᱠᱚ ᱡᱩᱲᱩ ᱠᱚ ᱧᱟᱢᱟ, ᱱᱚᱜᱼᱚ ᱱᱚᱣᱟ ᱡᱤᱱᱤᱥ᱾ ᱛᱚ ᱱᱚᱜᱼᱚ ᱱᱚᱣᱟ ᱡᱩᱲᱩ ᱡᱤᱱᱤᱥ ᱫᱚ ᱵᱟᱵᱟ ᱥᱟᱦᱮᱵᱽ ᱟᱢᱵᱮᱫᱠᱚᱨ ᱡᱚᱠᱷᱚᱱ ᱟᱢᱮᱨᱤᱠᱟ ᱨᱮ ᱯᱟᱲᱦᱟᱣ ᱞᱮᱱᱟᱭ, ᱩᱱᱤ ᱫᱚᱭ ᱧᱮᱞ ᱞᱮᱫ ᱛᱟᱦᱮᱸᱫ ᱚᱸᱰᱮᱱᱟᱜ ᱟᱹᱫᱤᱵᱟᱹᱥᱤ ᱠᱚᱣᱟᱜ ᱦᱟᱞᱚᱛ ᱪᱮᱫ᱾ ᱟᱹᱫᱤᱵᱟᱹᱥᱤ ᱫᱚ ᱡᱚᱛᱚ ᱜᱮᱵᱚᱱ ᱵᱤᱥᱛᱤ ᱠᱟᱛᱮ ᱵᱚᱱ ᱦᱮᱸᱫᱮ ᱵᱚᱱ ᱛᱟᱦᱮᱱᱟ᱾ ᱟᱵᱚ ᱤᱱᱰᱤᱭᱟ ᱨᱮᱦᱚᱸ ᱠᱟᱹᱨᱩ ᱵᱟᱹᱵᱩ ᱤᱧ ᱞᱮᱠᱟ ᱦᱮᱸᱫᱮ ᱦᱚᱲ ᱢᱮᱱᱟᱜ ᱵᱚᱱ ᱥᱟᱱᱛᱟᱲ ᱠᱚ᱾ ᱟᱨ ᱡᱚᱜᱚᱱᱱᱟᱛᱷ ᱨᱮᱱ ᱦᱚᱲ ᱠᱟᱱ, ᱡᱚᱜᱚᱱᱱᱟᱛᱷ ᱨᱮᱱ᱾ ᱡᱚᱜᱚᱱᱱᱟᱛᱷ ᱨᱮᱱ᱾ ᱤᱱᱟᱹ ᱛᱟᱭᱚᱢ ᱟᱯᱷᱨᱤᱠᱟ ᱨᱮᱫᱚ ᱯᱩᱨᱟᱹ ᱦᱮᱸᱫᱮ, ᱩᱱ ᱥᱮᱬᱟ ᱫᱤᱥᱚᱢ᱾ ᱟᱨ ᱟᱢᱮᱨᱤᱠᱟ ᱨᱮ ᱟᱨ ᱥᱟᱣᱩᱛᱷ ᱟᱢᱮᱨᱤᱠᱟ ᱨᱮ, ᱚᱸᱰᱮ ᱦᱚᱸ ᱦᱮᱸᱫᱮ ᱦᱚᱲ ᱜᱮ, ᱤᱱᱠᱞᱩᱰᱤᱝ ᱠᱟᱱᱟᱰᱟ᱾ ᱛᱟᱭᱚᱢ ᱛᱮ ᱡᱚᱠᱷᱚᱱ 500 ᱥᱟᱞ ᱞᱟᱦᱟᱛᱮ ᱡᱚᱠᱷᱚᱱ ᱥᱟᱦᱮᱵᱽ ᱠᱚ ᱱᱚᱰᱮ ᱠᱚ ᱦᱮᱡ ᱮᱱᱟ, ᱮᱥᱮᱞ ᱥᱟᱦᱮᱵᱽ ᱠᱚ, ᱵᱨᱤᱴᱤᱥ ᱥᱟᱦᱮᱵᱽ ᱱᱚᱰᱮ ᱠᱚ ᱦᱮᱡ ᱮᱱᱟ, ᱤᱱᱟᱹ ᱛᱟᱭᱚᱢ ᱛᱮ ᱩᱱᱠᱩ ᱟᱵᱚ ᱠᱚ ᱵᱚᱵᱚᱞ ᱠᱮᱫ ᱵᱚᱱᱟ, ᱥᱞᱮᱵᱽ ᱠᱚ ᱵᱮᱱᱟᱣ, ᱠᱨᱤᱛᱚᱫᱟᱥ ᱠᱚ ᱵᱮᱱᱟᱣ ᱠᱮᱫ ᱵᱚᱱᱟ᱾ ᱚᱱᱟ ᱫᱤᱥᱚᱢ ᱨᱮᱱ ᱫᱚ ᱟᱵᱚ ᱠᱷᱚᱱ ᱱᱟᱥᱮ ᱠᱚ ᱯᱷᱟᱨᱪᱟ ᱟᱠᱟᱫ ᱟᱢᱮᱨᱤᱠᱟ ᱨᱮ᱾ ᱟᱫᱚ ᱟᱹᱰᱤ ᱠᱚ ᱩᱥᱩᱞᱟ, ᱟᱨᱦᱚᱸ ᱟᱯᱷᱨᱤᱠᱟ ᱨᱮᱱ ᱟᱨᱦᱚᱸ ᱠᱚ ᱩᱥᱩᱞᱟ᱾ ᱩᱱᱠᱩ ᱡᱟᱦᱟᱸ ᱜᱮ ᱫᱷᱟᱹᱨᱛᱤ ᱡᱟᱠᱟᱛ ᱨᱮᱱ ᱦᱮᱸᱫᱮ ᱦᱚᱲ, ᱡᱚᱛᱚ ᱮᱥᱮᱞ ᱦᱚᱲ ᱠᱷᱚᱱ ᱜᱮ ᱠᱚ ᱤᱭᱟᱹᱭᱮᱱᱟ, ᱥᱞᱮᱵᱽ ᱠᱚ ᱵᱮᱱᱟᱣ ᱮᱱᱟ᱾ ᱦᱮᱸ, ᱟᱫᱚ ᱚᱱᱮ ᱚᱱᱠᱟ ᱜᱮ ᱡᱚᱠᱷᱚᱱ ᱥᱟᱥᱚᱱ ᱠᱮᱫ ᱵᱚᱱᱟ ᱠᱚ, ᱟᱫᱚ ᱚᱱᱟ ᱤᱫᱤ ᱠᱟᱛᱮ ᱜᱮ ᱱᱚᱜᱼᱚ ᱱᱚᱣᱟ ᱠᱚᱫᱚ ᱛᱟᱭᱚᱢ ᱛᱮ ᱩᱭᱦᱟᱹᱨ ᱦᱩᱭᱱᱟ᱾ ᱵᱟᱵᱟ ᱥᱟᱦᱮᱵᱽ ᱟᱢᱵᱮᱫᱠᱚᱨ ᱡᱟᱦᱟᱸ ᱥᱚᱝᱵᱤᱫᱷᱟᱱ ᱨᱮ ᱟᱵᱚ ᱥᱩᱵᱤᱫᱷᱟᱭ ᱮᱢᱟᱫ ᱵᱚᱱᱟ, ICI, ᱱᱚᱣᱟ ᱪᱮᱫ ᱤᱧ ᱢᱮᱱᱟ, ᱣᱟᱨᱞᱰ ᱤᱱᱰᱤᱡᱤᱱᱟᱥ ᱤᱭᱟᱹ ᱨᱮ ᱟᱵᱚᱣᱟᱜ ᱦᱚᱠ ᱫᱚ ᱚᱱᱟ ᱟᱵᱚ ᱱᱚᱣᱟ ᱦᱚᱸᱭ ᱮᱢ ᱟᱠᱟᱣᱟᱫ ᱵᱚᱱᱟ᱾ ᱛᱚᱵᱮ ᱦᱟᱹᱱᱠᱩ ᱟᱵᱚ ᱥᱚᱝᱵᱤᱫᱷᱟᱱ ᱠᱷᱚᱱ ᱧᱟᱢ ᱫᱚᱨᱠᱟᱨ᱾ ᱟᱵᱚ ᱡᱚᱠᱷᱚᱱ UN ᱨᱮᱱ ᱢᱮᱢᱵᱟᱨ ᱠᱟᱱᱟ ᱵᱚᱱ, ᱩᱱᱤ ᱦᱚᱸ ᱡᱩᱫᱤ ᱟᱵᱚ ᱵᱟᱭ ᱮᱢᱟ ᱵᱚᱱ ᱠᱷᱟᱱ, ᱤᱭᱩᱱᱤᱭᱚᱱ ᱵᱚᱱ ᱢᱮᱱ ᱫᱟᱲᱮᱭᱟᱜᱼᱟ ᱵᱷᱟᱨᱚᱛ ᱥᱚᱨᱠᱟᱨ ᱵᱟᱭ ᱮᱢᱟ ᱞᱮ ᱠᱟᱱᱟ᱾ ᱤᱱᱟᱹ ᱠᱷᱟᱱ ᱦᱟᱹᱱᱤ ᱦᱚᱸ ᱦᱟᱸᱰᱮ ᱡᱚᱠᱷᱚᱱ ᱢᱤᱴᱤᱝ ᱦᱩᱭᱩᱜᱼᱟ, ᱩᱱ ᱡᱚᱠᱷᱚᱱ ᱫᱟᱵᱟᱣ ᱮᱭᱟ, ᱟᱯᱮ ᱚᱱᱟ ᱫᱤᱥᱚᱢ ᱨᱮᱱ ᱟᱹᱫᱤᱵᱟᱹᱥᱤ ᱪᱮᱫᱟᱜ ᱯᱮ ᱠᱚᱥᱴᱚᱭᱮᱫ ᱠᱚᱣᱟ? ᱦᱳᱭ, ᱪᱟᱞᱟᱜ ᱠᱟᱱ ᱜᱮᱭᱟ, ᱢᱮᱱᱮᱫ ᱜᱮᱭᱟ᱾ ᱛᱚᱵᱮ ᱱᱚᱰᱮ ᱟᱵᱚ ᱥᱩᱵᱤᱫᱷᱟ ᱧᱟᱢ ᱞᱟᱹᱜᱤᱫ ᱛᱮ ᱵᱟᱨ ᱨᱚᱠᱚᱢᱟᱜ ᱢᱮᱱᱟᱜᱼᱟ, ᱯᱷᱤᱯᱛᱷ ᱥᱤᱰᱩᱞ ᱟᱨ ᱥᱤᱠᱥᱛᱷ ᱥᱤᱰᱩᱞ᱾ ᱟᱢᱮᱨᱤᱠᱟ ᱨᱮ ᱚᱠᱟᱨᱮ ᱢᱮᱱᱟᱜᱼᱟ ᱥᱤᱠᱥᱛᱷ ᱥᱤᱰᱩᱞ, ᱚᱱᱟ ᱨᱮᱱᱟᱜ ᱫᱚ ᱟᱢᱮᱨᱤᱠᱟ ᱨᱮᱱᱟᱜ ᱚᱠᱟ ᱱᱤᱛ ᱦᱚᱸ ᱢᱮᱱᱟᱜ ᱚᱠᱟ, ᱚᱱᱟ ᱫᱚ ᱥᱤᱠᱥᱛᱷ ᱥᱤᱰᱩᱞ ᱮᱨᱤᱭᱟ, ᱚᱠᱟ ᱱᱟᱜᱟᱞᱮᱱᱰ, ᱢᱤᱡᱳᱨᱟᱢ, ᱮᱢᱟᱱ ᱛᱮᱢᱟᱱ᱾ ᱱᱚᱣᱟ ᱫᱤᱥᱚᱢ ᱨᱮᱫᱚ ᱟᱵᱚ ᱱᱚᱣᱟ ᱚᱠᱟ ᱯᱷᱤᱯᱛᱷ ᱥᱤᱰᱩᱞ ᱮᱨᱤᱭᱟ ᱨᱮ, ᱳᱰᱤᱥᱟ ᱨᱮ ᱡᱟᱦᱟᱸ ᱟᱵᱚ ᱢᱮᱱᱟᱜ ᱵᱚᱱᱟ, ᱡᱷᱟᱲᱠᱷᱚᱸᱰ ᱨᱮ ᱢᱮᱱᱟᱜ ᱵᱚᱱᱟ, ᱚᱱᱟ ᱱᱩᱭ ᱫᱚᱭ ᱢᱮᱱᱮᱫᱼᱟ ᱫᱷᱟᱹᱨᱛᱤ ᱡᱟᱠᱟᱛ ᱨᱮ ᱦᱚᱠ ᱫᱚ ᱢᱮᱱᱟᱜᱼᱟ, ᱟᱹᱫᱤᱵᱟᱹᱥᱤ ᱠᱚᱣᱟᱜ ᱦᱚᱠ ᱫᱚ ᱦᱟᱥᱟ ᱵᱷᱟᱥᱟ ᱨᱮᱢᱟ ᱢᱮᱱᱟᱜ ᱜᱮᱭᱟ, ᱫᱷᱚᱨᱚᱢ ᱨᱮᱦᱚᱸ ᱢᱮᱱᱟᱜ ᱜᱮᱭᱟ, ᱯᱟᱹᱨᱥᱤ ᱨᱮᱱᱟᱜ ᱦᱚᱸ ᱢᱮᱱᱟᱜ ᱜᱮᱭᱟ᱾ ᱟᱵᱚ ᱛᱮᱵᱚᱱ ᱚᱞᱚᱜᱼᱟ, ᱟᱵᱚ ᱛᱮᱵᱚᱱ ᱨᱚᱲᱟ, ᱟᱵᱚ ᱛᱮᱵᱚᱱ ᱥᱮᱨᱮᱧᱟ, ᱟᱵᱚ ᱛᱮᱵᱚᱱ ᱚᱞᱟ, ᱡᱚᱛᱚᱣᱟᱜ ᱵᱚ ᱤᱭᱟᱹ, ᱡᱚᱛᱚᱣᱟᱜ ᱢᱮᱱᱟᱜᱼᱟ᱾ ᱛᱚᱵᱮ ᱱᱚᱣᱟᱭ ᱢᱮᱱᱮ, ᱟᱹᱫᱤᱵᱟᱹᱥᱤ ᱠᱚᱣᱟᱜ ᱦᱚᱠ ᱫᱚ ᱥᱮᱨᱢᱟ ᱫᱷᱟᱹᱵᱤᱡ, ᱚᱛ ᱨᱮᱦᱚᱸ ᱢᱮᱱᱟᱜᱼᱟ ᱟᱨ ᱚᱛ ᱞᱟᱛᱟᱨ ᱨᱮ᱾ ᱪᱳᱭᱛᱚᱱ ᱵᱟᱹᱵᱩ ᱛᱤᱠᱤᱱᱟᱜ ᱡᱩᱫᱤ ᱟᱹᱛᱩ ᱨᱮᱱᱟᱜ ᱦᱟᱥᱟ ᱨᱮ ᱡᱩᱫᱤ ᱥᱚᱱᱟ ᱠᱷᱟᱫᱟᱱ ᱧᱟᱢ ᱮᱱᱟ, ᱵᱟᱠᱷᱟᱱ ᱠᱚᱭᱞᱟ ᱠᱷᱟᱫᱟᱱ ᱧᱟᱢ ᱮᱱᱟ, ᱚᱱᱟ ᱞᱟᱛᱟᱨ ᱫᱚ ᱟᱹᱠᱤᱱᱟᱜ ᱠᱟᱱᱟ᱾ ᱚᱱᱟ ᱫᱚ ᱛᱚᱵᱮ ᱵᱟᱹᱠᱤᱱ ᱧᱟᱢᱟ ᱞᱟᱛᱟᱨ᱾ ᱪᱮᱛᱚᱱ ᱵᱟᱹᱵᱩ ᱪᱚᱴ ᱛᱮᱜᱮ ᱚᱠᱟᱨᱮ ᱢᱮᱱᱟᱜᱼᱟ, ᱚᱱᱟᱜᱮ ᱪᱟᱥ ᱢᱮ᱾ ᱞᱟᱛᱟᱨ ᱨᱮᱱᱟᱜ ᱠᱷᱟᱫᱟᱱ ᱫᱚ ᱚᱱᱟ ᱫᱚ ᱟᱢᱟᱜ ᱫᱚ ᱵᱟᱝ ᱠᱟᱱᱟ᱾ ᱡᱩᱫᱤ ᱥᱮᱨᱢᱟ ᱛᱮ ᱡᱩᱫᱤ ᱟᱵᱚ ᱟᱹᱛᱩ ᱡᱷᱟᱲᱠᱷᱚᱸᱰ ᱪᱮᱛᱟᱱ ᱛᱮ ᱡᱩᱫᱤ ᱩᱰᱟᱹᱜ ᱜᱟᱹᱰᱤ ᱩᱰᱟᱹᱜᱼᱟ, ᱚᱱᱟ ᱤᱭᱟᱹ ᱛᱤᱱᱟᱹᱜ ᱡᱤᱞᱤᱧ ᱢᱮᱱᱟᱜᱼᱟ, ᱚᱱᱟ ᱠᱷᱟᱡᱽᱱᱟ ᱚᱱᱟ ᱮᱢᱟ ᱤᱱᱰᱤᱭᱟᱱ ᱮᱭᱟᱨᱞᱟᱭᱤᱱᱥ᱾ ᱚᱱᱟ ᱚᱱᱠᱟ ᱢᱮᱱᱟᱜᱼᱟ ᱱᱚᱣᱟ ᱦᱚᱠ ᱨᱮ᱾ ᱟᱵᱚᱣᱟᱜ ᱦᱚᱠ ᱫᱚ ᱥᱮᱨᱢᱟ ᱨᱮᱦᱚᱸ ᱦᱚᱠ ᱢᱮᱱᱟᱜ ᱛᱟᱵᱚᱱᱟ, ᱚᱛ ᱪᱮᱛᱟᱱ ᱨᱮᱦᱚᱸ ᱟᱨ ᱚᱛ ᱞᱟᱛᱟᱨ ᱨᱮᱦᱚᱸ᱾ ᱱᱚᱜᱼᱚ ᱱᱩᱱᱟᱹᱜ ᱦᱚᱠ ᱱᱚᱣᱟ ᱵᱤᱥᱥᱚ ᱟᱹᱫᱤᱵᱟᱹᱥᱤ ᱫᱤᱵᱚᱥᱮ ᱮᱢ ᱟᱠᱟᱣᱟᱫ ᱵᱚᱱᱟ᱾ ᱚᱱᱟ ᱥᱟᱶᱛᱮ ᱟᱵᱚᱣᱟᱜ ᱨᱚᱲ, ᱥᱮᱨᱮᱧ, ᱞᱟᱠᱪᱟᱨ ᱮᱢᱟᱱ ᱚᱱᱟ ᱢᱟ ᱢᱮᱱᱟᱜ ᱜᱮᱭᱟ᱾